ᱮᱵᱷᱨᱤᱣᱟᱱ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱤᱦᱤᱧ ᱦᱮᱡ ᱠᱟᱹᱱᱟᱹᱧ, ᱢᱟᱱᱮ, ᱟᱞᱮᱭᱟᱜ ᱢᱟᱨᱮ ᱟᱹᱛᱩ ᱚᱲᱟᱜ ᱦᱮᱡ ᱠᱟᱹᱱᱟᱹᱧ᱾ ᱟᱨ ᱥᱟᱢᱱᱮ ᱰᱮᱢ ᱢᱮᱱᱟᱜᱼᱟ, ᱴᱷᱤᱠ ᱜᱮᱭᱟ, ᱥᱟᱢᱱᱮ ᱰᱮᱢ ᱢᱮᱱᱟᱜᱼᱟ, ᱛᱚ ᱰᱮᱢ ᱫᱟᱬᱟᱱ ᱦᱮᱡ ᱠᱟᱹᱱᱟᱹᱧ᱾ ᱟᱨ ᱛᱟᱭᱱᱚᱢ ᱨᱮ ᱱᱚᱣᱟ ᱨᱟᱥᱛᱟ ᱪᱟᱞᱟᱣ ᱠᱟᱱᱟ ᱟᱞᱮ ᱟᱹᱛᱩ, ᱢᱟᱱᱮ ᱢᱟᱨᱮ ᱟᱹᱛᱩ ᱡᱟᱦᱟᱸ ᱛᱟᱦᱮᱸ ᱠᱟᱱᱟ ᱞᱟᱦᱟᱛᱮ᱾ ᱛᱚ ᱱᱤᱛᱚᱜ ᱤᱧ ᱪᱟᱞᱟᱜ ᱠᱟᱹᱱᱟᱹᱧ ᱰᱮᱢ ᱫᱟᱬᱟᱱ᱾ ᱢᱚᱴᱟᱢᱩᱴᱤ 10ᱴᱟ 11ᱴᱟ ᱵᱟᱡᱟᱜ ᱠᱟᱱᱟ ᱟᱨ ᱰᱮᱢ ᱫᱟᱬᱟᱱ ᱪᱟᱞᱟᱜ ᱠᱟᱹᱱᱟᱹᱧ᱾ ᱛᱚ ᱪᱚᱞᱚ, ᱟᱯᱮ ᱦᱚᱸ ᱠᱟᱹᱴᱤᱡ ᱧᱮᱞ ᱯᱮ᱾ ᱟᱨ ᱥᱮᱨᱚᱠᱚᱢ ᱵᱷᱤᱭᱩ ᱧᱮᱞᱚᱜ ᱠᱟᱱᱟ ᱱᱚᱰᱮ ᱠᱷᱚᱱ, ᱥᱮ ᱛᱟᱜᱽᱲᱟ᱾ ᱛᱚ ᱤᱱᱡᱚᱭ ᱯᱮ, ᱢᱟᱱᱮ ᱟᱞᱮᱭᱟᱜ ᱢᱟᱨᱮ ᱵᱟᱠᱷᱳᱞ ᱨᱮᱱᱟᱜ ᱥᱟᱭᱤᱰ ᱨᱮᱱᱟᱜ ᱵᱷᱤᱭᱩ᱾ ᱟᱹᱰᱤ ᱪᱮᱦᱨᱟ ᱡᱟᱭᱜᱟ ᱠᱟᱱᱟ ᱱᱚᱣᱟ, ᱴᱷᱤᱠ ᱟᱪᱷᱮ᱾ ᱟᱨ ᱥᱚᱨᱥᱟ ᱯᱷᱚᱨᱥᱟ ᱡᱚᱛᱚ ᱠᱤᱪᱷᱩ ᱨᱚᱦᱚᱭ ᱠᱟᱫᱟ ᱠᱚ, ᱠᱮᱢᱮᱨᱟ ᱵᱮᱠ ᱠᱟᱛᱮ ᱩᱫᱩᱜ ᱟᱯᱮ ᱠᱟᱹᱱᱟᱹᱧ, ᱴᱷᱤᱠ ᱟᱪᱷᱮ᱾ ᱛᱚ ᱪᱚᱞᱚ, ᱤᱱᱡᱚᱭ ᱯᱮ᱾ ᱥᱟᱢᱱᱮ ᱡᱚᱞᱟ ᱧᱮᱞᱚᱜ ᱠᱟᱱᱟ, ᱢᱟᱱᱮ ᱡᱚᱞᱟ ᱫᱷᱟᱨᱮ ᱪᱟᱞᱟᱜ ᱦᱩᱭᱩᱜ ᱠᱟᱱᱟ᱾ ᱟᱨ ᱱᱚᱣᱟ ᱨᱟᱥᱛᱟ ᱨᱮ, ᱟᱨ ᱤᱧ ᱫᱟᱫᱩ ᱟᱨ ᱤᱧ ᱫᱟᱫᱟ ᱞᱟᱦᱟ ᱠᱟᱱᱟᱭ, ᱟᱨ ᱤᱧ ᱛᱟᱭᱱᱚᱢ ᱛᱟᱭᱱᱚᱢ ᱛᱮ ᱪᱟᱞᱟᱜ ᱠᱟᱹᱱᱟᱹᱧ᱾ ᱧᱮᱞ ᱫᱟᱯᱮ ᱛᱚ ᱨᱟᱥᱛᱟ, ᱛᱟᱭᱱᱚᱢ ᱛᱟᱭᱱᱚᱢ ᱛᱮ ᱪᱟᱞᱟᱜ ᱠᱟᱹᱱᱟᱹᱧ᱾ ᱢᱟᱱᱮ ᱟᱹᱰᱤ ᱫᱤᱱ ᱯᱚᱨ ᱦᱮᱡ ᱱᱟᱹᱧ ᱛᱚ, ᱢᱟᱱᱮ ᱟᱹᱛᱩ ᱚᱲᱟᱜ, ᱛᱚ ᱥᱮᱨᱚᱠᱚᱢ ᱨᱟᱹᱥᱠᱟᱹ ᱜᱮ ᱵᱩᱡᱽ ᱫᱤᱧ᱾ ᱛᱚ ᱪᱚᱞᱚ, ᱡᱟ ᱠᱤᱪᱷᱩ ᱢᱮᱱᱟᱜᱼᱟ ᱱᱚᱰᱮ, ᱟᱯᱮ ᱦᱚᱸ ᱧᱮᱞ ᱯᱮ ᱟᱨ ᱤᱧ ᱦᱚᱸ ᱧᱮᱞᱤᱧ᱾ ᱛᱚ ᱪᱚᱞᱚ, ᱤᱱᱡᱚᱭ ᱯᱮ᱾ ᱱᱚᱰᱮ ᱢᱤᱫᱴᱟᱝ ᱱᱚᱣᱠᱟ ᱢᱮᱱᱟᱜᱼᱟ, ᱧᱮᱞ ᱫᱟᱯᱮ, ᱨᱟᱹᱯᱩᱫ ᱱᱚᱣᱠᱟ᱾ ᱱᱚᱣᱟ ᱠᱟᱱᱟ ᱨᱟᱹᱯᱩᱫ ᱱᱚᱣᱠᱟ, ᱧᱮᱞ ᱫᱟᱯᱮ ᱛᱚ᱾ ᱛᱚ ᱪᱟᱞᱟᱣ ᱦᱩᱭᱩᱜ ᱠᱟᱱᱟ, ᱯᱷᱟᱭᱱᱟᱞᱤ ᱫᱟᱜ ᱠᱟᱪᱷ ᱨᱮ ᱥᱮᱴᱮᱨ ᱦᱩᱭ ᱠᱟᱱᱟ᱾ ᱛᱚ ᱟᱨ ᱱᱚᱰᱮ ᱢᱤᱫᱴᱟᱝ ᱨᱟᱹᱯᱩᱫ ᱱᱚᱣᱠᱟ ᱢᱮᱱᱟᱜᱼᱟ᱾ ᱛᱚ ᱪᱚᱞᱚ, ᱤᱱᱡᱚᱭ ᱯᱮ᱾ ᱟᱨ ᱱᱚᱰᱮ ᱦᱩᱲᱩ ᱠᱚ ᱨᱚᱦᱚᱭ ᱫᱟᱠᱚ, ᱧᱮᱞ ᱫᱟᱯᱮ ᱛᱚ, ᱠᱷᱟᱫᱟᱣ ᱠᱟᱫᱟ ᱠᱚ, ᱦᱩᱲᱩ ᱨᱚᱦᱚᱭ ᱫᱟᱠᱚ᱾ ᱫᱟᱫᱩ᱾ ᱦᱟᱱᱟ ᱡᱚᱠᱷᱚᱱᱮ ᱪᱟᱞᱟᱜᱼᱟ, ᱚᱱᱟ ᱰᱚᱜᱟ ᱛᱮ ᱪᱟᱞᱟᱜᱼᱟ ᱛᱚ, ᱚᱱᱟ ᱵᱟᱝ, ᱴᱤᱭᱩᱵ᱾ ᱠᱮᱫᱟ, ᱪᱮᱠᱟᱢ ᱵᱩᱡᱽ ᱫᱟ? ᱵᱷᱟᱜᱮᱧ ᱵᱩᱡᱽ ᱫᱟ᱾ ᱟᱨ ᱱᱚᱣᱟ ᱪᱮᱫ ᱠᱟᱱᱟ? ᱱᱚᱣᱟ ᱫᱚ ᱫᱟᱜ ᱠᱟᱱᱟ᱾ ᱫᱟᱜ ᱠᱟᱱᱟ᱾ ᱚᱠᱟᱨᱮ ᱟᱹᱜᱩ, ᱢᱟᱱᱮ, ᱦᱮᱡ ᱦᱩᱭ ᱠᱟᱱᱟ? ᱠᱚᱝᱥᱟᱵᱚᱛᱤ᱾ ᱠᱚᱝᱥᱟᱵᱚᱛᱤ᱾ ᱛᱟᱦᱞᱮ ᱠᱚᱝᱥᱟᱵᱚᱛᱤ ᱫᱟᱜ ᱧᱮᱞ ᱫᱟ᱾ ᱟᱨ ᱫᱟᱬᱟ ᱵᱟᱲᱟᱭ ᱠᱟᱱᱟ᱾ ᱫᱟᱬᱟ ᱵᱟᱲᱟᱭ ᱠᱟᱱᱟ᱾ ᱫᱟᱫᱩ ᱞᱟᱹᱛᱤ ᱫᱟᱬᱟ ᱵᱟᱲᱟ ᱦᱩᱭᱩᱜ ᱠᱟᱱᱟ᱾ ᱪᱮᱫ ᱞᱮᱠᱟ ᱦᱮᱱᱟᱜ ᱠᱚᱣᱟ ᱵᱟᱹᱱᱩᱜ ᱠᱚᱣᱟ ᱦᱟᱹᱠᱩ᱾ ᱦᱮᱸ᱾ ᱛᱚ ᱪᱚᱞᱚ᱾ ᱢᱤᱫᱴᱟᱝ ᱜᱟᱛᱮ ᱦᱮᱱᱟᱭᱟ᱾ ᱥᱟᱶᱛᱮ ᱫᱟᱫᱟ ᱢᱮᱱᱟᱭᱟ᱾ ᱦᱚᱸ᱾ ᱟᱨ ᱪᱚᱞᱚ, ᱟᱯᱮ ᱦᱚᱸ ᱧᱮᱞ ᱯᱮ᱾ ᱫᱟᱫᱩ ᱥᱟᱞᱟᱜ ᱯᱷᱳᱴᱳ ᱛᱩᱞᱟᱹᱣ ᱦᱩᱭᱱᱟ᱾ ᱟᱨ ᱱᱤᱛᱚᱜ ᱪᱟᱞᱟᱜ ᱠᱟᱱᱟᱞᱮ ᱟᱨ ᱢᱤᱫᱴᱟᱝ ᱡᱟᱭᱜᱟ᱾ ᱛᱚ ᱚᱸᱰᱮ ᱪᱟᱞᱟᱣ ᱠᱟᱛᱮ ᱡᱚᱛᱚ ᱠᱤᱪᱷᱩ ᱧᱮᱞ ᱟᱯᱮ᱾ ᱛᱚ ᱪᱚᱞᱚ, ᱚᱸᱰᱮ ᱪᱟᱞᱟᱣ ᱠᱟᱛᱮ ᱧᱮᱞ ᱟᱯᱮ᱾ ᱟᱛᱳ ᱚᱲᱟᱜ ᱠᱷᱚᱱ ᱟᱞᱮᱭᱟᱜ ᱚᱲᱟᱜ ᱦᱮᱡ ᱦᱩᱭᱱᱟ, ᱴᱷᱤᱠ ᱟᱪᱷᱮ, ᱢᱟᱨᱮ ᱵᱟᱠᱷᱳᱞ ᱠᱷᱚᱱ ᱚᱲᱟᱜ ᱦᱮᱡ ᱦᱩᱭᱱᱟ᱾ ᱟᱨ ᱰᱨᱳᱱ ᱥᱚᱴ ᱟᱯᱮ ᱡᱚᱛᱚ ᱠᱤᱪᱷᱩ ᱧᱮᱞ ᱠᱮᱫᱟ ᱯᱮ, ᱟᱥᱟ ᱠᱚᱨᱤ ᱠᱩᱥᱤᱭᱟᱜ ᱯᱮ᱾ ᱟᱨ ᱡᱩᱫᱤ ᱵᱷᱤᱰᱤᱭᱳ ᱢᱟᱱᱮ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱫᱮᱠᱷᱟ ᱦᱩᱭᱩᱜᱼᱟ ᱱᱮᱠᱥᱴ ᱠᱳᱱᱳ ᱵᱞᱚᱜ ᱨᱮ ᱟᱯᱮ ᱥᱟᱞᱟᱜ ᱱᱚᱝᱠᱟ ᱜᱮ ᱵᱞᱚᱜ ᱟᱛᱮ, ᱴᱷᱤᱠ ᱜᱮᱭᱟ᱾ ᱥᱟᱰᱮᱱᱞᱤ ᱯᱞᱮᱱ ᱦᱩᱭᱱᱟ, ᱥᱟᱰᱮᱱᱞᱤ ᱯᱞᱮᱱ ᱠᱟᱛᱮ ᱪᱟᱞᱟᱣ ᱦᱩᱭ ᱞᱮᱱᱟ᱾ ᱛᱚ ᱡᱟ ᱡᱟ ᱮᱠᱴᱤᱵᱷᱤᱴᱤ ᱦᱩᱭ ᱞᱮᱱᱟ ᱛᱟ ᱢᱟᱱᱮ ᱟᱯᱮ ᱥᱟᱢᱟᱝ ᱨᱮ ᱡᱚᱛᱚ ᱠᱤᱪᱷᱩ ᱩᱫᱩᱜ ᱥᱚᱫᱚᱨ ᱠᱤᱫᱟᱹᱧ᱾ ᱟᱵᱟᱨ ᱡᱩᱫᱤ ᱯᱷᱩᱞ ᱵᱷᱤᱰᱤᱭᱳ ᱧᱮᱞ ᱟᱯᱮ ᱛᱚ ᱠᱚᱢᱮᱱᱴ ᱯᱮ ᱡᱚᱛᱚ ᱠᱤᱪᱷᱩ, ᱟᱵᱟᱨ ᱵᱷᱟᱜᱮ ᱴᱷᱤᱠ ᱡᱚᱛᱚ ᱠᱤᱪᱷᱩ ᱮᱠᱥᱯᱞᱳᱨᱤᱧ᱾